ᱦᱳᱭ, ᱥᱟᱱᱟᱢ ᱠᱚ ᱡᱚᱦᱟᱨ ᱜᱮ᱾ ᱱᱚᱣᱟ ᱫᱚ ᱦᱩᱭᱩᱜ ᱠᱟᱱᱟ ᱡᱟᱦᱟᱸ ᱢᱚᱛᱟᱢ ᱩᱫ ᱠᱚ ᱢᱮᱛᱟᱜ ᱠᱟᱱᱟ ᱯᱟᱞᱮ, ᱢᱚᱛᱟᱢ ᱩᱫ᱾ ᱫᱤᱠᱩᱛᱮ ᱤᱧ ᱟᱸᱡᱚᱢᱮᱫ ᱠᱚ ᱛᱟᱦᱮᱸᱫ, ᱢᱮᱱᱟ ᱠᱚ ᱫᱷᱚᱲᱟ ᱪᱷᱟᱹᱛᱩ᱾ ᱟᱪᱪᱷᱟ, ᱱᱚᱣᱟ ᱫᱚ ᱴᱷᱤᱠ ᱱᱚᱣᱟ ᱟᱵᱚ ᱚᱜᱚᱥᱴ ᱢᱟᱥᱚ, ᱵᱟ ᱱᱚᱜᱼᱚᱭ ᱡᱮ ᱚᱜᱚᱥᱴ ᱢᱟᱥᱚ, ᱤᱝᱨᱟᱡᱤ ᱢᱟᱥᱚ ᱚᱜᱚᱥᱴᱚ, ᱛᱟᱨᱯᱚᱨᱮ ᱵᱤᱥᱥᱚᱠᱚᱨᱢᱟ ᱵᱚᱸᱜᱟ, ᱚᱱᱟ ᱚᱠᱛᱚ ᱠᱚᱨᱮ, ᱛᱟᱨᱯᱚᱨᱮ ᱠᱟᱲᱦᱟᱱ ᱡᱚᱦᱚᱜ, ᱠᱟᱲᱦᱟᱱ ᱢᱟᱲᱟᱝ ᱠᱚᱨᱮ ᱦᱚᱸ ᱚᱰᱚᱠᱚᱜ ᱜᱮᱭᱟ᱾ ᱛᱚᱥᱚᱨᱤᱭᱟᱹ, ᱛᱚᱨᱢᱟᱲ, ᱢᱚᱛᱟᱢ ᱩᱫ, ᱠᱟᱲᱦᱟᱱ ᱩᱫ, ᱱᱚᱜᱼᱚ ᱱᱚᱝᱠᱟ ᱠᱚ ᱢᱮᱛᱟᱜᱼᱟ᱾ ᱡᱟᱦᱟᱸ ᱱᱚᱜᱼᱚ ᱱᱚᱣᱟ ᱡᱟᱹᱛᱤ ᱨᱮᱱᱟᱜ ᱜᱮ ᱚᱱᱟ ᱩᱫ ᱠᱚᱫᱚ᱾ ᱟᱫᱚ ᱱᱚᱣᱟ ᱡᱟᱦᱟᱸ ᱨᱮ ᱚᱢᱚᱱᱚᱜᱼᱟ, ᱢᱤᱫᱴᱷᱮᱱ ᱡᱚᱠᱷᱚᱱ ᱢᱤᱫᱴᱟᱝ ᱜᱟᱱ ᱚᱢᱚᱱ ᱠᱚᱜᱼᱟ, ᱢᱮᱱᱠᱷᱟᱱ ᱚᱱᱟ ᱫᱷᱟᱹᱲ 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 ᱛᱮ ᱟᱹᱰᱤ ᱪᱚᱨᱚᱠ ᱱᱩᱠᱩ ᱫᱚᱠᱚ ᱚᱢᱚᱱ ᱤᱫᱤᱜ ᱟᱠᱚ᱾ ᱡᱮᱞᱮᱠᱟ ᱵᱷᱤᱰᱤ, ᱡᱮᱞᱮᱠᱟ ᱢᱤᱫᱴᱟᱝ ᱛᱟᱭᱚᱢ ᱢᱤᱫᱴᱟᱝ ᱜᱩᱭᱩᱨ ᱜᱩᱭᱩᱨ ᱠᱚ ᱪᱟᱞᱟᱜ ᱟᱠᱚ᱾ ᱯᱟᱨᱣᱟ ᱡᱮᱞᱮᱠᱟ, ᱚᱱᱮ ᱚᱱᱠᱟ ᱜᱮ ᱱᱚᱣᱟ ᱫᱚ ᱢᱟᱱᱮ ᱜᱚᱴ ᱠᱚᱜᱼᱟ᱾ ᱟᱫᱚ ᱱᱚᱝᱠᱟ ᱚᱢᱚᱱᱚᱜᱼᱟ, ᱢᱤᱫ ᱦᱚᱲ ᱡᱩᱫᱤ ᱡᱟᱦᱟᱸ ᱨᱮ ᱧᱟᱢᱟᱭ, ᱢᱮᱱᱠᱷᱟᱱ ᱫᱚ ᱦᱚᱞᱟ ᱡᱮᱞᱮᱠᱟ ᱟᱹᱞᱤᱧ 7-8 ᱠᱤᱞᱳ ᱞᱤᱧ ᱧᱟᱢ ᱞᱟᱜᱼᱟ᱾ ᱛᱮᱦᱮᱧ ᱚᱱᱠᱟ ᱜᱮ ᱥᱮᱛᱟᱜ ᱢᱤᱫ ᱰᱚᱸᱰᱮᱠ ᱞᱤᱧ ᱪᱟᱞᱟᱣ ᱞᱮᱱᱟ, ᱡᱟᱦᱳᱠ 2-3 ᱠᱤᱞᱳ ᱞᱤᱧ ᱧᱟᱢ ᱟᱹᱜᱩ ᱟᱠᱟᱫᱼᱟ᱾ ᱟᱨ ᱛᱮᱦᱮᱧ ᱫᱚ ᱩᱛᱩ ᱦᱩᱭᱩᱜᱼᱟ, ᱫᱟᱠᱟ ᱦᱩᱭᱩᱜᱼᱟ, ᱡᱚᱢ ᱦᱩᱭᱩᱜᱼᱟ᱾ ᱟᱨ ᱥᱚᱢᱚᱭ ᱠᱚᱞᱤᱧ ᱧᱟᱢ ᱜᱚᱫᱟ ᱥᱮ ᱵᱟᱝᱟ, ᱵᱟᱝᱠᱷᱟᱱ ᱫᱚ ᱦᱩᱱᱟᱹᱝ ᱨᱮᱥᱤᱯᱤ ᱚᱠᱟ ᱞᱮᱠᱟ ᱪᱚᱸᱫᱟ ᱤᱥᱤᱱ ᱵᱟᱥᱟᱝ ᱚᱱᱟ ᱠᱚᱦᱚᱸ ᱞᱤᱧ ᱤᱭᱟᱹ ᱠᱮᱭᱟ᱾ ᱛᱚ ᱱᱤᱱᱟᱹᱝ ᱠᱟᱛᱷᱟ ᱵᱚᱱ ᱩᱭᱦᱟᱹᱨ ᱢᱟ, ᱱᱚᱜᱼᱚᱭ ᱡᱮ ᱩᱫ ᱢᱮᱱᱟᱜᱼᱟ, ᱚᱱᱟ ᱪᱮᱛᱟᱱ ᱨᱮᱱᱟᱜ ᱫᱚᱠᱚ ᱩᱨ ᱜᱤᱰᱤ ᱠᱟᱜᱼᱟ᱾ ᱚᱱᱟ ᱧᱮᱞ ᱵᱤᱱ ᱚᱠᱟ ᱞᱮᱠᱟ ᱪᱮᱛᱟᱱ ᱨᱮᱱᱟᱜ ᱠᱤᱱ ᱩᱨ ᱜᱤᱰᱤ ᱠᱟᱜ ᱠᱟᱱᱟ᱾ ᱚᱱᱟ ᱪᱮᱛᱟᱱ ᱨᱮ ᱚᱱᱟ ᱢᱤᱫᱴᱟᱝ ᱪᱷᱟᱞᱮ ᱞᱮᱠᱟ ᱛᱟᱦᱮᱱᱟ, ᱚᱱᱟ ᱪᱷᱟᱞᱮ ᱞᱮᱠᱟᱱᱟᱜ ᱫᱚᱠᱚ ᱩᱨ ᱜᱤᱰᱤ ᱠᱟᱜᱼᱟ᱾ ᱪᱮᱫᱟᱜ ᱠᱚ ᱩᱨ ᱜᱤᱰᱤᱭᱟ? ᱚᱱᱟ ᱫᱚᱠᱚ ᱡᱮᱢᱚᱱ ᱠᱚ ᱞᱟᱹᱭᱟ ᱠᱚ ᱵᱟᱛᱚᱲ ᱜᱮᱭᱟ, ᱞᱮᱸᱡᱮᱨ ᱜᱮᱭᱟ᱾ ᱡᱮᱞᱮᱠᱟ ᱵᱷᱤᱰᱤ ᱡᱤᱞ ᱦᱚᱸ ᱢᱮᱱᱟ ᱠᱚ ᱵᱟᱛᱚᱲ ᱜᱮᱭᱟ, ᱢᱮᱱᱠᱷᱟᱱ ᱚᱱᱟ ᱡᱟᱸᱜᱟ ᱨᱮ, ᱡᱟᱸᱜᱟ ᱠᱷᱩᱨᱟᱹ ᱴᱷᱮᱱ ᱚᱱᱟ ᱜᱮᱫ ᱯᱟᱲᱟᱜ ᱠᱟᱛᱮ ᱚᱸᱰᱮ ᱩᱵ ᱞᱮᱠᱟᱱᱟᱜ ᱚᱰᱚᱠ ᱜᱤᱰᱤ ᱞᱮᱠᱷᱟᱱ ᱫᱚ ᱚᱱᱟ ᱵᱟᱛᱚᱲ ᱚᱝᱥᱚᱴᱟᱜ ᱩᱱᱟᱹᱝ ᱵᱟᱝ ᱛᱟᱦᱮᱱᱟ᱾ ᱚᱱᱠᱟᱜᱮ ᱱᱚᱜᱼᱚ ᱱᱚᱣᱟ ᱛᱚᱨᱢᱟᱲ ᱩᱫ, ᱢᱚᱛᱟᱢ ᱩᱫ, ᱟᱨ ᱵᱟᱝᱠᱷᱟᱱ ᱢᱮᱱᱮᱫᱼᱟ ᱵᱚᱱ ᱠᱟᱲᱦᱟᱱ ᱩᱫ, ᱛᱚᱥᱚᱨᱤᱭᱟᱹ ᱩᱫ, ᱟᱨ ᱱᱚᱜᱼᱚ ᱱᱚᱣᱟ ᱠᱚᱦᱚᱸ ᱚᱱᱟ ᱪᱮᱛᱟᱱᱟᱜ ᱫᱚ ᱞᱮᱸᱡᱮᱨ ᱜᱮ ᱟᱨ ᱵᱟᱛᱚᱲ ᱜᱮᱭᱟ ᱠᱚ ᱢᱮᱱᱟ ᱠᱚ, ᱟᱨ ᱚᱱᱟ ᱚᱪᱚᱜ ᱜᱤᱰᱤ ᱞᱮᱠᱷᱟᱱ ᱫᱚ ᱟᱫᱚ ᱡᱚᱢ ᱡᱚᱝ ᱦᱚᱸ ᱵᱮᱥ ᱵᱩᱡᱷᱟᱹᱜᱼᱟ, ᱞᱮᱸᱡᱮᱨ ᱵᱟᱝ ᱵᱩᱡᱷᱟᱹᱜᱼᱟ, ᱟᱨ ᱵᱟᱛᱚᱲ ᱦᱚᱸ ᱵᱟᱝ ᱵᱟᱛᱚᱲᱟ᱾ ᱡᱟᱦᱟᱸ ᱱᱚᱣᱟ ᱩᱛᱩ ᱟᱹᱰᱤ ᱪᱚᱨᱚᱠ ᱥᱤᱵᱤᱞᱟ, ᱫᱟᱠᱟ ᱠᱟᱛᱮ, ᱡᱤᱞ ᱠᱚ ᱥᱟᱞᱟᱜ ᱢᱮᱥᱟ ᱠᱟᱛᱮ, ᱠᱟᱹᱣᱨᱟᱹ ᱟᱲᱟᱜ ᱥᱟᱞᱟᱜ ᱢᱮᱥᱟ ᱠᱟᱛᱮ, ᱟᱨ ᱟᱲᱟᱜ ᱠᱚ ᱥᱟᱞᱟᱜ ᱦᱚᱸ ᱢᱮᱥᱟ ᱠᱟᱛᱮ, ᱠᱚᱨᱦᱟ ᱠᱟᱛᱮ ᱦᱚᱸ ᱡᱚᱢ ᱟᱹᱰᱤ ᱪᱚᱨᱚᱠᱟ᱾ ᱡᱮ ᱠᱚᱨᱦᱟ ᱡᱚᱢ ᱟᱹᱰᱤ ᱥᱤᱵᱤᱞᱟ, ᱩᱫ ᱠᱚᱨᱦᱟ᱾ ᱚᱱᱟ ᱡᱮ ᱵᱟᱝᱵᱚᱱ, ᱚᱱᱟ ᱠᱷᱟᱹᱡᱟᱹᱲᱤ ᱡᱮᱞᱮᱠᱟ ᱵᱚᱱ ᱟᱛᱟᱭᱟ, ᱥᱩᱱᱩᱢ ᱨᱮᱦᱚᱸ ᱚᱱᱠᱟ ᱟᱛᱟ ᱧᱚᱜ ᱞᱮᱠᱷᱟᱱ ᱫᱚ, ᱡᱮ ᱫᱤᱠᱩ ᱠᱚ ᱵᱷᱟᱡᱟ ᱠᱚ ᱢᱮᱛᱟᱜ ᱠᱟᱱᱟ, ᱟᱫᱚ ᱚᱱᱟ ᱵᱷᱟᱡᱟ ᱦᱚᱸ ᱟᱛᱟ ᱦᱚᱸ ᱟᱹᱰᱤ ᱪᱚᱨᱚᱠ ᱵᱩᱡᱷᱟᱹᱜᱼᱟ᱾ ᱟᱨ ᱩᱛᱩ ᱨᱟᱥᱮ ᱧᱚᱜ ᱠᱟᱛᱮ, ᱫᱟᱠᱟ ᱠᱚ ᱠᱤ ᱡᱤᱞ ᱠᱤᱪᱷᱩ ᱵᱤᱱ ᱢᱮᱥᱟ ᱠᱟᱜᱼᱟ, ᱛᱟᱨᱯᱚᱨᱮ ᱱᱚᱣᱟ ᱩᱫ, ᱥᱤᱢ ᱡᱤᱞ ᱦᱩᱭᱮᱱ, ᱢᱮᱨᱚᱢ ᱡᱤᱞ, ᱠᱟᱹᱥᱤ ᱡᱤᱞ ᱦᱩᱭᱮᱱ, ᱠᱟᱹᱣᱨᱟᱹ ᱟᱲᱟᱜ ᱠᱚ ᱥᱟᱞᱟᱜ, ᱮᱢᱟᱱ ᱠᱚ ᱥᱟᱞᱟᱜ, ᱵᱷᱩᱸᱰᱤ ᱠᱚ ᱥᱟᱞᱟᱜ, ᱛᱟᱨᱯᱚᱨᱮ ᱱᱚᱝᱠᱟ ᱟᱢᱲᱟ ᱠᱚ ᱥᱟᱞᱟᱜ ᱦᱚᱸ ᱜᱟᱱᱚᱜ ᱜᱮᱭᱟ ᱟᱹᱰᱤ ᱪᱚᱨᱚᱠ᱾ ᱚᱱᱟ ᱨᱮᱱᱟᱜ ᱥᱤᱵᱤᱞ ᱵᱷᱮᱜᱟᱨ ᱜᱮᱭᱟ᱾ ᱛᱚ ᱚᱠᱚᱭ ᱠᱚ ᱵᱟᱯᱮ ᱡᱚᱢ ᱟᱠᱟᱫ ᱛᱟᱵᱚᱱᱟ, ᱵᱟᱯᱮ ᱧᱮᱞ ᱟᱠᱟᱫ ᱛᱟᱵᱚᱱᱟ, ᱚᱱᱟ ᱠᱟᱹᱴᱤᱡ ᱵᱮᱥ ᱴᱷᱤᱠ ᱧᱮᱞ ᱛᱟᱵᱚᱱ ᱯᱮ ᱟᱨ ᱪᱟᱹᱨᱤ ᱛᱟᱵᱚᱱ ᱯᱮ ᱵᱮᱥ ᱴᱷᱤᱠ᱾ ᱟᱫᱚ ᱱᱚᱜᱼᱚ ᱱᱚᱣᱟ ᱱᱤᱛᱚᱜ ᱠᱤᱞᱳ ᱯᱤᱪᱷᱟᱹ 200 ᱠᱟᱛᱮ ᱦᱚᱸ ᱟᱹᱠᱷᱨᱤᱧᱚᱜ ᱠᱟᱱᱟ᱾ ᱦᱚᱞᱟ ᱫᱚᱞᱤᱧ ᱟᱹᱠᱷᱨᱤᱧ ᱠᱮᱜᱼᱟ, ᱦᱚᱞᱟ 7-8 ᱠᱤᱞᱳ ᱞᱤᱧ ᱟᱹᱠᱷᱨᱤᱧ ᱠᱮᱜᱼᱟ᱾ ᱛᱟᱨᱯᱚᱨᱮ ᱦᱚᱞᱟ ᱫᱚ ᱚᱱᱠᱟ ᱡᱚᱢ ᱫᱚ ᱵᱟᱝ ᱦᱩᱭᱱᱟ, ᱠᱷᱟᱹᱞᱤ ᱡᱟᱦᱳ ᱠᱚᱨᱦᱟ ᱧᱚᱜ ᱞᱮᱱᱟ, ᱚᱱᱟ ᱠᱚᱨᱦᱟ ᱡᱟᱦᱳ ᱡᱚᱢ ᱦᱩᱭᱱᱟ᱾ ᱛᱮᱦᱮᱧ ᱫᱚ ᱱᱟᱜ ᱟᱫᱚ ᱢᱚᱱᱮ ᱦᱩᱭ ᱠᱟᱱᱟ ᱤᱥᱤᱱ ᱵᱟᱥᱟᱝ ᱠᱟᱛᱮ ᱥᱮᱛᱟᱜ ᱨᱮ ᱡᱟᱦᱟᱸ ᱫᱟᱠᱟ ᱩᱛᱩ ᱞᱮ ᱪᱚᱸᱫᱟᱭᱮᱜᱼᱟ, ᱫᱟᱠᱟ ᱧᱚᱜᱟᱞᱮ, ᱫᱟᱠᱟ ᱥᱟᱞᱟᱜ ᱡᱚᱢ ᱦᱩᱭᱩᱜᱼᱟ᱾ ᱟᱫᱚ ᱵᱚᱪᱷᱚᱨ ᱜᱮ ᱱᱚᱝᱠᱟ ᱜᱮ ᱵᱟᱲᱜᱮ ᱠᱚᱨᱮ ᱚᱢᱚᱱᱚᱜᱼᱟ, ᱵᱟᱹᱫᱽ ᱟᱲᱮ ᱠᱚᱨᱮ ᱚᱢᱚᱱᱚᱜᱼᱟ, ᱚᱠᱟ ᱡᱟᱱᱛᱷᱟᱲ ᱡᱟᱦᱮᱨ ᱠᱚᱨᱮ, ᱱᱚᱝᱠᱟᱱ ᱤᱭᱟᱹ ᱡᱟᱭᱜᱟ ᱠᱚᱨᱮ᱾ ᱛᱚ ᱪᱮᱫ ᱞᱮᱠᱟᱱ ᱴᱷᱟᱶ ᱠᱚ ᱢᱮᱛᱟᱜ ᱠᱟᱱᱟ, ᱵᱟᱝ ᱫᱚ ᱵᱚᱸᱜᱟ ᱵᱩᱨᱩ ᱴᱷᱟᱶ, ᱵᱟᱝ ᱫᱚ ᱪᱮᱫ ᱴᱷᱟᱶ ᱠᱟᱱᱟ, ᱱᱚᱝᱠᱟᱱ ᱤᱭᱟᱹ ᱴᱷᱟᱶ ᱠᱚᱨᱮ ᱫᱚ, ᱵᱟᱝ ᱡᱟᱭᱜᱟ ᱠᱚᱨᱮ ᱫᱚ ᱟᱹᱰᱤ ᱡᱳᱨ ᱚᱢᱚᱱᱚᱜᱼᱟ᱾ ᱡᱟᱭᱦᱳᱠ, ᱚᱱᱟ ᱚᱠᱟ ᱞᱮᱠᱟ ᱩᱨᱩᱜ ᱠᱟᱱᱟ, ᱚᱱᱟ ᱪᱮᱛᱟᱱ ᱨᱮ ᱪᱷᱟᱞ ᱞᱮᱠᱟᱱᱟᱜ ᱢᱮᱱᱟᱜᱼᱟ, ᱟᱹᱰᱤ ᱪᱚᱨᱚᱠ ᱩᱨᱩᱜᱼᱟ᱾ ᱚᱱᱟ ᱱᱟᱦᱟᱜ ᱢᱚᱱᱮ ᱠᱚᱨᱚ ᱱᱚᱜᱼᱚ ᱱᱚᱣᱟ ᱢᱤᱫᱴᱟᱝ ᱵᱚᱱ ᱩᱨᱟ, ᱧᱮᱞ ᱵᱤᱱ ᱦᱟᱸᱜ, ᱦᱟᱱᱮ ᱚᱱᱮ ᱚᱱᱟ ᱠᱷᱚᱱ ᱚᱱᱟ ᱛᱮᱫ ᱩᱨ ᱜᱤᱰᱤ ᱫᱚᱨᱠᱟᱨ᱾ ᱚᱱᱟ ᱪᱮᱛᱟᱱ ᱨᱮ ᱡᱮᱢᱚᱱ ᱪᱷᱟᱞ ᱞᱮᱠᱟ ᱛᱟᱦᱮᱱᱟ, ᱚᱱᱟ ᱛᱮᱫ ᱦᱟᱱᱛᱮ ᱱᱟᱛᱮ ᱠᱷᱚᱱ ᱩᱨ ᱜᱟᱱᱚᱜ ᱜᱮᱭᱟ, ᱯᱟᱹᱪᱷᱞᱟᱹ ᱥᱮᱫ ᱠᱷᱚᱱ ᱩᱨ ᱜᱟᱱᱚᱜ ᱜᱮᱭᱟ, ᱥᱟᱢᱟᱝ ᱥᱮᱫ ᱠᱷᱚᱱ ᱩᱨ ᱜᱟᱱᱚᱜ ᱜᱮᱭᱟ᱾ ᱚᱱᱮ ᱚᱱᱠᱟ ᱠᱟᱛᱷᱟ᱾ ᱵᱟᱹᱵᱤᱱ ᱩᱨ ᱯᱩᱨᱟᱹᱣᱮᱫᱼᱟ, ᱚᱱᱟ ᱫᱚ ᱛᱟᱦᱮᱱ ᱠᱟᱱ ᱜᱮᱭᱟ᱾ ᱯᱟᱹᱪᱷᱞᱟᱹ ᱥᱮᱫ ᱠᱷᱚᱱ ᱩᱨ ᱵᱤᱱ, ᱯᱟᱹᱪᱷᱞᱟᱹ ᱥᱮᱫ ᱠᱷᱚᱱ ᱩᱨ ᱞᱮᱠᱷᱟᱱ ᱚᱱᱟ ᱪᱟᱵᱟ ᱩᱛᱟᱹᱨᱚᱜᱼᱟ᱾ ᱥᱟᱢᱟᱝ ᱥᱮᱫ ᱠᱷᱚᱱ ᱡᱟᱦᱟᱸ ᱩᱨᱩᱜᱼᱟ, ᱯᱟᱹᱪᱷᱞᱟᱹ ᱥᱮᱫ ᱠᱷᱚᱱ ᱩᱨ ᱞᱮᱠᱷᱟᱱ ᱵᱟᱥ, ᱚᱱᱮ ᱮᱠᱫᱚᱢ ᱯᱩᱨᱟᱹ ᱠᱳᱣᱟᱞᱤᱴᱤ, ᱮᱠᱫᱚᱢ ᱯᱩᱨᱟᱹ ᱚᱱᱟ ᱪᱮᱛᱟᱱ ᱨᱮ ᱚᱱᱟ ᱞᱮᱸᱡᱮᱨ ᱛᱮᱫᱚ ᱯᱩᱨᱟᱹ ᱤᱭᱟᱹ ᱩᱛᱟᱹᱨᱚᱜ ᱠᱟᱱᱟ᱾ ᱚᱱᱟ ᱚᱠᱚᱭ ᱠᱚ ᱵᱟᱯᱮ ᱵᱟᱲᱟᱭ ᱛᱟᱵᱚᱱᱟ, ᱧᱮᱞ ᱛᱟᱵᱚᱱ ᱯᱮ, ᱩᱨ ᱠᱟᱛᱮ ᱡᱚᱢ ᱯᱮ᱾ ᱩᱨ ᱠᱟᱛᱮ ᱡᱚᱢ ᱨᱮᱱᱟᱜ ᱢᱤᱫᱴᱟᱝ ᱢᱚᱡᱽ ᱢᱮᱱᱟᱜᱼᱟ, ᱥᱤᱵᱤᱞ ᱢᱮᱱᱟᱜᱼᱟ᱾ ᱟᱨ ᱱᱚᱝᱠᱟ ᱩᱛᱩ ᱠᱟᱛᱮ ᱚᱱᱟ ᱢᱤᱫᱴᱟᱝ, ᱢᱟᱱᱮ, ᱮᱠᱟᱛᱷᱟᱨ ᱵᱚᱱ ᱟᱹᱜᱩ ᱠᱮᱜᱼᱟ ᱵᱚᱱ, ᱟᱹᱨᱩᱵ ᱯᱷᱟᱨᱪᱟ ᱠᱮᱜᱼᱟ ᱵᱚᱱ, ᱩᱛᱩ ᱠᱮᱜᱼᱟ ᱵᱚᱱ, ᱚᱱᱟ ᱫᱚ ᱞᱮᱸᱡᱮᱨ ᱫᱷᱟᱨᱟ ᱵᱩᱡᱷᱟᱹᱜᱼᱟ ᱟᱨ ᱵᱟᱛᱚᱲ ᱜᱮᱭᱟ ᱠᱚ ᱢᱮᱱᱟ ᱠᱚ᱾ ᱨᱳᱜᱽ ᱟᱡᱟᱨ ᱵᱮᱢᱟᱨ ᱦᱚᱲ ᱫᱚ ᱱᱚᱣᱟ ᱫᱚ ᱡᱮᱢᱚᱱ ᱵᱟᱠᱚ ᱡᱚᱢᱟ, ᱢᱮᱱᱠᱷᱟᱱ ᱚᱱᱠᱟ ᱩᱨ ᱠᱟᱛᱮ ᱫᱚ ᱨᱳᱜᱽ ᱟᱡᱟᱨ ᱵᱮᱢᱟᱨ ᱦᱚᱲ ᱦᱚᱸᱞᱤᱧ ᱮᱢ ᱟᱠᱟᱫ ᱠᱚᱣᱟ, ᱡᱚᱢ ᱟᱠᱟᱫ ᱠᱚ᱾ ᱛᱚ ᱱᱟᱦᱟᱜ ᱚᱱᱠᱟᱱᱟᱜ ᱨᱤᱭᱮᱠᱥᱚᱱ ᱠᱚᱢᱟ ᱪᱮᱫ ᱦᱚᱸ ᱯᱨᱚᱛᱤᱠᱨᱤᱭᱟ ᱵᱟᱹᱞᱤᱧ ᱧᱮᱞ ᱟᱠᱟᱫᱼᱟ᱾ ᱟᱫᱚ ᱱᱚᱜᱼᱚᱭ ᱧᱮᱞ ᱛᱟᱵᱚᱱ ᱯᱮ, ᱱᱚᱣᱟ ᱫᱚ ᱦᱩᱭᱩᱜ ᱠᱟᱱᱟ ᱢᱚᱛᱟᱢ ᱩᱫ ᱛᱟᱵᱚᱱ ᱦᱟᱸᱜ᱾ ᱟᱨ ᱫᱩᱥᱨᱟᱹ ᱧᱟᱯᱟᱢ ᱵᱷᱤᱰᱤᱭᱳ ᱨᱮ ᱟᱨ ᱡᱟᱦᱟᱱᱟᱜ᱾ ᱦᱚᱸ, ᱢᱟ ᱛᱚᱵᱮ ᱥᱟᱱᱟᱢ ᱠᱚ ᱟᱹᱞᱤᱧ ᱯᱟᱦᱴᱟ ᱠᱷᱚᱱ ᱡᱚᱦᱟᱨ ᱜᱮ᱾ ᱜᱷᱟᱱᱴᱟᱜ ᱢᱮ, ᱜᱷᱟᱱᱴᱟᱜ ᱢᱮ᱾ ᱤᱧ ᱫᱚ ᱵᱟᱝ, ᱤᱧ ᱫᱚ ᱵᱚᱛᱚᱨᱚᱜ ᱜᱮ᱾ ᱜᱷᱟᱱᱴᱟᱜ᱾ ᱛᱤᱥ ᱟᱫᱚ ᱪᱮᱫ ᱡᱚᱢᱟᱜ? ᱪᱟᱞᱟᱜ ᱢᱮ, ᱜᱷᱟᱱᱴᱟᱜ ᱢᱮ᱾ ᱵᱚᱛᱚᱨᱚᱜ ᱜᱮᱭᱟᱹᱧ ᱯᱮᱲᱟ᱾ ᱦᱟᱹᱣ ᱦᱟᱹᱣ ᱥᱮᱸᱜᱮᱞ ᱦᱚᱸ ᱡᱩᱞᱩᱜ᱾